ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱥᱟᱛᱟᱢ ᱫᱚ ᱚᱞᱪᱤᱠᱤ ᱟᱨ ᱨᱟᱡᱽ ᱵᱷᱟᱥᱟ ᱵᱟᱵᱚᱫ ᱜᱮ ᱢᱮᱱᱟᱜᱼᱟ᱾ ᱛᱮᱦᱮᱧ ᱵᱚᱱ ᱜᱟᱞᱢᱟᱨᱟᱜᱼᱟ ᱡᱷᱟᱲᱠᱷᱚᱸᱰ ᱯᱚᱱᱚᱛ ᱨᱮ ᱥᱟᱱᱛᱷᱟᱞᱤ ᱨᱟᱡᱽ ᱵᱷᱟᱥᱟ ᱟᱨ ᱚᱞᱪᱤᱠᱤ ᱨᱮᱭᱟᱜ ᱨᱟᱯᱟᱪᱟᱜ᱾ ᱱᱤᱛᱚᱜ ᱟᱵᱚ ᱥᱳᱥᱟᱞ ᱢᱤᱰᱤᱭᱟ ᱛᱟᱞᱟ ᱛᱮᱵᱚᱱ ᱧᱮᱞᱮᱫ ᱠᱟᱱ ᱜᱮᱭᱟ ᱡᱮ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱠᱤᱪᱷᱩᱜᱟᱱ ᱚᱞᱪᱤᱠᱤ ᱵᱤᱨᱳᱫᱷᱤ ᱠᱚ ᱦᱚᱛᱮᱛᱮ ᱚᱞᱪᱤᱠᱤ ᱨᱮᱭᱟᱜ ᱟᱹᱰᱤ ᱡᱳᱨᱫᱟᱨ ᱠᱚ ᱵᱤᱨᱳᱫᱷᱮᱫ ᱠᱟᱱᱟ᱾ ᱱᱩᱠᱩ ᱚᱞᱪᱤᱠᱤ ᱵᱤᱨᱳᱫᱷᱤ ᱫᱚ ᱯᱟᱹᱦᱤᱞ ᱦᱚᱸ ᱠᱚ ᱚᱞᱪᱤᱠᱤ ᱨᱮᱭᱟᱜ ᱠᱚ ᱵᱤᱨᱳᱫᱷ ᱠᱟᱜᱼᱟ, ᱟᱨ ᱦᱤᱡᱩᱜ ᱠᱟᱱ ᱫᱤᱱ ᱨᱮᱦᱚᱸ ᱱᱩᱠᱩ ᱚᱞᱪᱤᱠᱤ ᱨᱮᱭᱟᱜ ᱠᱚ ᱵᱤᱨᱳᱫᱷ ᱜᱮᱭᱟ᱾ ᱱᱩᱠᱩ ᱫᱚ ᱚᱞᱪᱤᱠᱤ ᱫᱚ ᱮᱠᱟᱞᱛᱮ ᱵᱟᱝ ᱠᱚ ᱠᱩᱥᱤᱭᱟᱜ ᱠᱟᱱᱟ᱾ ᱱᱩᱠᱩᱣᱟᱜ ᱢᱮᱱ ᱞᱮᱠᱟᱛᱮ ᱚᱞᱪᱤᱠᱤ ᱫᱚ ᱢᱤᱫᱴᱮᱱ ᱥᱚᱵᱫᱽᱢᱟᱞᱟ ᱠᱟᱱᱟ᱾ ᱱᱩᱠᱩᱣᱟᱜ ᱢᱮᱱ ᱞᱮᱠᱟᱛᱮ ᱚᱞᱪᱤᱠᱤ ᱫᱚ ᱥᱟᱱᱛᱷᱟᱞᱤ ᱵᱷᱟᱥᱟ ᱞᱟᱹᱜᱤᱫ ᱵᱟᱝ ᱴᱷᱤᱠᱟ᱾ ᱱᱩᱠᱩ ᱠᱚ ᱢᱮᱢᱮᱱ ᱠᱟᱱᱟ ᱚᱞᱪᱤᱠᱤ ᱨᱮ ᱟᱭᱢᱟ ᱜᱟᱱ ᱛᱨᱩᱴᱤ ᱢᱮᱱᱟᱜᱼᱟ᱾ ᱚᱞᱪᱤᱠᱤ ᱠᱚ ᱵᱤᱨᱳᱫᱷ ᱦᱚᱪᱚᱭᱮᱫ ᱠᱚᱣᱟ ᱱᱩᱠᱩ ᱥᱟᱶᱛᱟ ᱜᱟᱸᱰᱟᱨ᱾ ᱟᱨ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱚᱠᱟ ᱞᱮᱠᱟᱛᱮ ᱦᱩᱭᱩᱜ, ᱚᱱᱟ ᱨᱮᱭᱟᱜ ᱫᱚ ᱱᱩᱠᱩᱣᱟᱜ ᱠᱳᱭ ᱢᱚᱛᱞᱚᱵ ᱜᱮ ᱵᱟᱹᱱᱩᱜᱼᱟ᱾ ᱱᱩᱠᱩ ᱫᱚ ᱮᱠᱢᱟᱛᱨᱚ ᱨᱳᱢᱟᱱ ᱞᱤᱯᱤ ᱞᱟᱹᱜᱩ ᱚᱪᱚᱭ ᱨᱮᱭᱟᱜ ᱢᱮᱱᱟᱜᱼᱟ᱾ ᱫᱮᱣᱱᱟᱜᱽᱨᱤ ᱫᱚ ᱠᱷᱟᱹᱞᱤ ᱵᱟᱦᱟᱱᱟ ᱠᱟᱱᱟ᱾ ᱱᱩᱠᱩ ᱯᱤᱪᱷᱮ ᱨᱮ ᱢᱟᱥᱴᱟᱨ ᱢᱟᱭᱤᱱᱰ ᱢᱮᱱᱟᱜ ᱠᱚᱣᱟ᱾ ᱚᱱᱟ ᱠᱟᱨᱚᱱ ᱛᱮ ᱱᱩᱠᱩ ᱚᱞᱪᱤᱠᱤ ᱨᱮᱭᱟᱜ ᱠᱚ ᱵᱤᱨᱳᱫᱷ ᱦᱚᱪᱚᱭᱮᱫ ᱠᱚᱣᱟ᱾ ᱠᱷᱟᱹᱞᱤ ᱵᱟᱦᱟᱱᱟ ᱠᱟᱱᱟ ᱚᱞᱪᱤᱠᱤ ᱨᱮ ᱛᱨᱩᱴᱤ ᱫᱚ᱾ ᱠᱷᱩᱞᱮᱟᱢ ᱰᱤᱵᱮᱴ ᱨᱮ ᱵᱟᱠᱚ ᱦᱮᱡ ᱫᱟᱲᱮᱭᱟᱜ ᱠᱟᱱᱟ᱾ ᱠᱷᱟᱹᱞᱤ ᱥᱳᱥᱟᱞ ᱢᱤᱰᱤᱭᱟ ᱨᱮᱠᱚ ᱵᱷᱚᱵᱷᱚᱜ ᱠᱟᱱᱟ ᱡᱮ ᱚᱞᱪᱤᱠᱤ ᱫᱚ ᱛᱨᱩᱴᱤ ᱜᱮᱭᱟ᱾ ᱱᱩᱠᱩ ᱚᱞᱪᱤᱠᱤ ᱵᱤᱨᱳᱫᱷᱤ ᱠᱚᱫᱚ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱨᱮᱭᱟᱜ ᱦᱚᱸ ᱠᱚ ᱵᱤᱨᱳᱫᱷᱟ ᱱᱟᱦᱟᱜ᱾ ᱟᱨ ᱵᱷᱤᱛᱨᱤ ᱵᱷᱤᱛᱨᱤ ᱛᱮᱫᱚ ᱠᱚ ᱵᱤᱨᱳᱫᱷ ᱠᱟᱱ ᱜᱮᱭᱟ᱾ ᱱᱩᱠᱩ ᱚᱞᱪᱤᱠᱤ ᱵᱤᱨᱳᱫᱷᱤ ᱮᱠ ᱢᱟ ᱟᱵᱚᱣᱟᱜ ᱥᱟᱶᱛᱟ, ᱟᱵᱚᱣᱟᱜ ᱥᱚᱢᱟᱡᱽ ᱥᱟᱞᱟᱜ ᱠᱳᱭ ᱞᱮᱱᱟ ᱫᱮᱱᱟ ᱜᱮ ᱵᱟᱹᱱᱩᱜ ᱛᱟᱠᱚᱣᱟ᱾ ᱟᱨ ᱟᱵᱚᱣᱟᱜ ᱥᱟᱶᱛᱟ ᱨᱮᱭᱟᱜ ᱟᱹᱨᱤᱪᱟᱹᱞᱤ ᱨᱮᱭᱟᱜ ᱦᱚᱸᱠᱚ ᱵᱤᱨᱳᱫᱷ ᱫᱟ ᱱᱩᱠᱩ᱾ ᱟᱯᱮ ᱡᱟᱵ ᱥᱟᱱᱛᱷᱟᱞ ᱥᱚᱢᱟᱡᱽ ᱥᱟᱞᱟᱜ ᱠᱳᱭ ᱡᱟᱹᱨᱩᱨᱤ ᱜᱮ ᱵᱟᱹᱱᱩᱜᱼᱟ, ᱛᱚᱵᱮ ᱥᱟᱱᱛᱷᱟᱞ ᱥᱚᱢᱟᱡᱽ ᱨᱮᱭᱟᱜ ᱚᱞᱪᱤᱠᱤ ᱞᱤᱯᱤ ᱵᱤᱨᱳᱫᱷ ᱨᱮᱭᱟᱜ ᱫᱚ ᱚᱫᱷᱤᱠᱟᱨ ᱟᱯᱮ ᱫᱚ ᱚᱠᱚᱭ ᱮᱢᱟᱣᱟᱫ ᱯᱮᱭᱟ? ᱠᱤᱥᱤ ᱵᱷᱤ ᱵᱷᱟᱥᱟ ᱨᱮᱭᱟᱜ ᱞᱤᱯᱤ ᱵᱤᱨᱳᱫᱷ ᱨᱮᱭᱟᱜ ᱚᱫᱷᱤᱠᱟᱨ ᱚᱠᱚᱭᱟᱜ ᱦᱚᱸ ᱵᱟᱹᱱᱩᱜᱼᱟ᱾ ᱢᱮᱱᱠᱷᱟᱱ ᱱᱩᱠᱩ ᱥᱟᱶᱛᱟ ᱜᱟᱸᱰᱟᱨ ᱟᱵᱚᱣᱟᱜ ᱚᱞᱪᱤᱠᱤ ᱞᱤᱯᱤ ᱠᱚ ᱵᱤᱨᱳᱫᱷ ᱮᱫᱟ᱾ ᱱᱩᱠᱩ ᱥᱟᱶᱛᱟ ᱜᱟᱸᱰᱟᱨ ᱫᱚ ᱥᱟᱱᱛᱷᱟᱞ ᱯᱟᱨᱜᱟᱱᱟ ᱨᱮ ᱩᱱᱟᱹᱜ ᱚᱛᱛᱟᱪᱟᱨ ᱦᱩᱭᱩᱜ ᱠᱟᱱ, ᱚᱱᱟ ᱨᱮᱭᱟᱜ ᱟᱣᱟᱡᱽ ᱫᱚ ᱵᱟᱠᱚ ᱩᱴᱷᱟᱹᱣᱟ᱾ ᱚᱱᱟ ᱵᱟᱠᱷᱨᱟ ᱛᱮ ᱢᱤᱫ ᱫᱤᱱ ᱦᱚᱸ ᱵᱟᱠᱚ ᱟᱱᱫᱳᱞᱚᱱ ᱠᱟᱜᱼᱟ᱾ ᱱᱩᱠᱩ ᱫᱚᱠᱚ ᱟᱱᱫᱳᱞᱚᱱᱟ ᱡᱷᱟᱲᱠᱷᱚᱸᱰ ᱨᱮ ᱚᱞᱪᱤᱠᱤ ᱟᱞᱚ ᱞᱟᱹᱜᱩ, ᱚᱱᱟ ᱵᱤᱨᱩᱫᱷ ᱨᱮᱠᱚ ᱟᱱᱫᱳᱞᱚᱱᱟ᱾ ᱟᱨ ᱥᱟᱱᱛᱷᱟᱞ ᱯᱟᱨᱜᱟᱱᱟ ᱨᱮ SPT act ᱨᱮᱭᱟᱜ ᱩᱞᱞᱚᱝᱜᱷᱚᱱ ᱦᱩᱭᱩᱜ ᱠᱟᱱ, ᱚᱱᱟ ᱵᱟᱵᱚᱫ ᱛᱮᱫᱚ ᱱᱩᱠᱩ ᱛᱤᱥ ᱦᱚᱸ ᱨᱳᱰ ᱨᱮ ᱵᱟᱠᱚ ᱟᱱᱫᱳᱞᱚᱱᱟ᱾ ᱱᱩᱠᱩ ᱱᱚᱝᱠᱟᱱ ᱫᱩᱥᱢᱟᱹᱱ ᱠᱟᱱᱟ ᱠᱚ, ᱠᱷᱟᱹᱞᱤ ᱚᱞᱪᱤᱠᱤ ᱨᱮᱭᱟᱜ ᱵᱤᱨᱳᱫᱷ ᱨᱮᱠᱚ ᱩᱛᱨᱟᱹᱜᱼᱟ ᱟᱨ ᱠᱷᱟᱹᱞᱤ ᱥᱟᱱᱛᱷᱟᱞ ᱥᱚᱢᱟᱡᱽ ᱵᱤᱪ ᱨᱮ ᱵᱮᱱᱮ ᱵᱟᱹᱭᱨᱤ ᱠᱚ ᱯᱟᱭᱫᱟᱭᱟ᱾ ᱥᱟᱱᱛᱷᱟᱞᱤ ᱨᱟᱡᱽ ᱵᱷᱟᱥᱟ ᱞᱟᱹᱜᱤᱫ ᱦᱚᱸ ᱢᱤᱫ ᱫᱤᱱ ᱦᱚᱸ ᱱᱩᱠᱩ ᱨᱳᱰ ᱨᱮ ᱵᱟᱠᱚ ᱩᱛᱨᱟᱹᱣ ᱠᱟᱱᱟ ᱟᱨ ᱵᱟᱝ ᱫᱚᱠᱚ ᱩᱛᱨᱟᱹᱜᱼᱟ᱾ ᱱᱩᱠᱩ ᱥᱟᱱᱛᱷᱟᱞᱤ ᱨᱟᱡᱽ ᱵᱷᱟᱥᱟ ᱵᱤᱨᱳᱫᱷᱤ ᱦᱚᱲ ᱦᱚᱸᱠᱚ ᱠᱟᱱᱟ᱾ ᱱᱩᱠᱩ ᱫᱚ ᱥᱟᱱᱛᱷᱟᱞᱤ ᱨᱟᱡᱽ ᱵᱷᱟᱥᱟ ᱨᱮᱭᱟᱜ ᱦᱚᱸᱠᱚ ᱵᱤᱨᱳᱫᱷᱟ᱾ ᱡᱟᱦᱟᱸᱭ ᱚᱞᱪᱤᱠᱤ ᱠᱚ ᱟᱯᱱᱟᱨ ᱮᱫᱟ, ᱩᱱᱠᱩ ᱫᱚ ᱵᱩᱜᱲᱤ ᱠᱚ ᱢᱮᱛᱟᱣ ᱠᱚ ᱠᱟᱱᱟ᱾ ᱡᱟᱵᱠᱤ ᱥᱟᱱᱟᱢ ᱠᱷᱚᱱ ᱢᱟᱨᱟᱝ ᱵᱩᱜᱲᱤ ᱫᱚ ᱟᱠᱚ ᱠᱟᱱᱟ ᱠᱚ, ᱡᱟᱦᱟᱸ ᱫᱚ ᱥᱟᱱᱛᱷᱟᱞ ᱥᱚᱢᱟᱡᱽ ᱨᱮᱭᱟᱜ ᱟᱹᱨᱤᱪᱟᱹᱞᱤ ᱦᱚᱸ ᱵᱟᱠᱚ ᱢᱟᱱᱟᱣ ᱵᱟᱛᱟᱣ ᱮᱫᱟ᱾ ᱵᱟᱹᱲᱤ ᱢᱟᱨᱟᱝ ᱵᱤᱫᱽᱣᱟᱱ ᱠᱚ ᱞᱮᱠᱷᱟᱜ ᱠᱟᱱᱟ, ᱚᱞᱪᱤᱠᱤ ᱨᱮᱭᱟᱜ ᱫᱳᱥ ᱠᱚ ᱩᱰᱩᱠ ᱮᱫᱟ᱾ ᱡᱟᱦᱟᱸ ᱛᱤᱱᱟᱹᱜ ᱚᱞᱪᱤᱠᱤ ᱯᱮ ᱵᱤᱨᱳᱫᱷ, ᱪᱮᱫ ᱦᱚᱸ ᱵᱟᱯᱮ ᱦᱤᱞᱟᱹᱣ ᱫᱟᱲᱮᱭᱟᱜᱼᱟ ᱚᱞᱪᱤᱠᱤ ᱨᱮᱭᱟᱜ ᱫᱚ᱾ ᱡᱷᱟᱲᱠᱷᱚᱸᱰ ᱨᱮ ᱚᱞᱪᱤᱠᱤ ᱞᱟᱹᱜᱩᱜᱼᱟ, ᱞᱟᱹᱜᱩ ᱠᱟᱛᱮ ᱛᱟᱦᱮᱱᱟ, ᱟᱨ ᱡᱷᱟᱲᱠᱷᱚᱸᱰ ᱨᱮ ᱚᱞᱪᱤᱠᱤ ᱡᱤᱱᱫᱟᱵᱟᱫ ᱛᱟᱦᱮᱱᱟ᱾ ᱥᱮᱛᱟ ᱞᱮᱠᱟ ᱯᱮ ᱵᱷᱚᱜ ᱛᱷᱟᱠᱟᱜᱼᱟ, ᱪᱮᱫ ᱦᱚᱸ ᱵᱟᱯᱮ ᱦᱤᱞᱟᱹᱣ ᱫᱟᱲᱮᱭᱟᱜᱼᱟ ᱚᱞᱪᱤᱠᱤ ᱨᱮᱭᱟᱜ ᱫᱚ᱾ ᱩᱱᱟᱹᱜ ᱜᱮ ᱫᱟᱢ ᱢᱮᱱᱟᱜ ᱛᱟᱯᱮ ᱠᱷᱟᱱ, ᱢᱟᱥᱮ ᱯᱷᱮᱰ ᱞᱟᱜᱟᱜ ᱯᱮ ᱥᱟᱱᱛᱷᱟᱞᱤ ᱨᱟᱡᱽ ᱵᱷᱟᱥᱟ ᱞᱟᱹᱜᱤᱫ᱾ ᱚᱱᱟ ᱫᱚ ᱵᱟᱯᱮ ᱫᱟᱲᱮᱭᱟᱜᱼᱟ᱾ ᱡᱟᱦᱟᱸ ᱛᱟᱠ ᱯᱮ ᱵᱤᱨᱳᱫᱷᱟ, ᱮᱱᱦᱚᱸ ᱥᱟᱱᱛᱷᱟᱞᱤ ᱨᱟᱡᱽ ᱵᱷᱟᱥᱟ ᱞᱟᱹᱜᱤᱫ ᱫᱚ ᱵᱟᱯᱮ ᱟᱱᱫᱳᱲᱟ᱾ ᱢᱟᱥᱮ ᱟᱱᱫᱳᱲ ᱞᱟᱜᱟᱭ ᱯᱮ ᱥᱟᱱᱛᱷᱟᱞᱤ ᱨᱟᱡᱽ ᱵᱷᱟᱥᱟ ᱞᱟᱹᱜᱤᱫ, ᱚᱱᱟ ᱫᱚ ᱵᱟᱯᱮ ᱟᱱᱫᱳᱲᱟ᱾ ᱟᱯᱮ ᱦᱚᱸᱯᱮ ᱥᱟᱱᱛᱷᱟᱞᱤ ᱨᱟᱡᱽ ᱵᱷᱟᱥᱟ ᱵᱤᱨᱳᱫᱷᱤ ᱠᱟᱱ ᱯᱮ᱾ ᱚᱞ ᱪᱤᱠᱤ ᱛᱮᱦᱮᱧ ᱯᱮ ᱵᱤᱨᱳᱫᱷ ᱫᱟ, ᱜᱟᱯᱟ ᱦᱤᱞᱳᱜ ᱵᱟᱯ ᱢᱮᱱ ᱠᱟᱛᱮ ᱚᱞ ᱪᱤᱠᱤ ᱯᱮ ᱟᱸᱜᱚᱪᱟ᱾ ᱟᱨ ᱧᱮᱞ ᱧᱮᱞ ᱛᱟᱦᱮᱱ ᱯᱮ, ᱚᱞ ᱪᱤᱠᱤ ᱵᱟᱯ ᱵᱟᱯ ᱠᱟᱛᱮ ᱯᱮ ᱥᱣᱤᱠᱟᱨᱟ᱾ ᱚᱞ ᱪᱤᱠᱤ ᱯᱮ ᱵᱤᱨᱳᱫᱷ ᱫᱟ, ᱵᱮᱲᱢᱟᱜ ᱞᱤᱯᱤ ᱯᱮ ᱢᱮᱛᱟᱜ ᱠᱟᱱᱟ᱾ ᱩᱲᱤᱥᱥᱟ ᱨᱮᱱ ᱥᱟᱱᱛᱷᱟᱞ ᱟᱨ ᱡᱷᱟᱲᱠᱷᱚᱸᱰ ᱨᱮᱱ ᱥᱟᱱᱛᱷᱟᱞ ᱯᱮ ᱵᱷᱮᱜᱟᱨᱮᱫ ᱠᱚᱣᱟ᱾ ᱟᱝᱨᱮᱡᱽ ᱨᱮᱱ ᱤᱛᱟᱹ ᱯᱮ ᱥᱟᱨᱮᱡ ᱟᱠᱟᱱᱟ ᱥᱟᱱᱛᱟᱞ ᱯᱟᱨᱜᱟᱱᱟ ᱨᱮ᱾ ᱟᱯᱮ ᱟᱝᱨᱮᱡᱽ ᱤᱛᱟᱹ ᱫᱚ ᱪᱮᱫ ᱦᱚᱸ ᱵᱟᱯᱮ ᱦᱤᱞᱟᱹᱣ ᱫᱟᱲᱮᱭᱟᱜᱼᱟ ᱚᱞ ᱪᱤᱠᱤ ᱨᱮᱭᱟᱜ ᱫᱚ᱾ ᱟᱨ ᱡᱩᱫᱤ ᱯᱮ ᱫᱚᱱᱟ, ᱡᱤᱥ ᱫᱤᱱ ᱱᱚᱣᱟ ᱵᱷᱟᱨᱚᱛ ᱫᱤᱥᱚᱢ ᱨᱮᱱ ᱥᱟᱱᱛᱷᱟᱞ ᱠᱚ ᱨᱟᱸᱜᱟᱜᱼᱟ, ᱤᱱ ᱦᱤᱞᱳᱜ ᱫᱟᱹᱲ ᱨᱮᱭᱟᱜ ᱡᱟᱭᱜᱟ ᱵᱟᱯᱮ ᱧᱟᱢᱟ, ᱫᱟᱹᱲ ᱨᱮᱭᱟᱜ ᱡᱟᱭᱜᱟ ᱵᱟᱯᱮ ᱧᱟᱢᱟ᱾ ᱱᱤᱛ ᱥᱟᱱᱛᱷᱟᱞ ᱥᱚᱢᱟᱡᱽ, ᱡᱟᱦᱟᱸᱭ ᱥᱟᱸᱜᱮ ᱥᱟᱱᱛᱷᱟᱞ ᱢᱮᱱᱟᱜ ᱠᱚᱣᱟ, ᱩᱱᱠᱩ ᱪᱩᱯᱪᱟᱯ ᱢᱮᱱᱟᱜ ᱠᱚᱣᱟ, ᱟᱯᱮᱭᱟᱜ ᱛᱟᱢᱟᱥᱟ ᱠᱚ ᱧᱮᱧᱮᱞ ᱠᱟᱱᱟ᱾ ᱡᱤᱥ ᱫᱤᱱ ᱟᱯᱮ ᱥᱤᱢᱟᱹ ᱯᱮ ᱯᱟᱨᱚᱢᱟ, ᱤᱱ ᱦᱤᱞᱳᱜ ᱫᱚ ᱵᱟᱠᱚ ᱟᱹᱭᱠᱟᱹᱣ ᱯᱮᱭᱟ ᱵᱷᱟᱨᱚᱛ ᱫᱤᱥᱚᱢ ᱨᱮᱱ ᱦᱚᱲ᱾ ᱪᱮᱫ ᱟᱹᱰᱤ ᱢᱟᱨᱟᱝ ᱨᱟᱝᱵᱟᱡᱽ ᱯᱮ ᱵᱮᱱᱟᱣ ᱟᱠᱟᱱᱟ ᱡᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ ᱥᱟᱱᱛᱷᱟᱞ ᱯᱟᱨᱜᱟᱱᱟ ᱨᱮ? ᱥᱟᱱᱛᱷᱟᱞ ᱯᱟᱨᱜᱟᱱᱟ ᱨᱮᱱ 99% ᱦᱚᱲ ᱚᱞᱪᱤᱠᱤ ᱠᱚ ᱠᱩᱥᱤᱭᱟᱜ ᱠᱟᱱᱟ᱾ ᱟᱨ ᱟᱯᱮ ᱡᱚᱵᱚᱨᱡᱚᱥᱛᱤ ᱯᱮ ᱢᱮᱢᱮᱱ ᱠᱟᱱᱟ ᱵᱚᱞᱮ ᱥᱟᱱᱛᱷᱟᱞ ᱯᱟᱨᱜᱟᱱᱟ ᱨᱮᱱ ᱦᱚᱲ ᱚᱞᱪᱤᱠᱤ ᱵᱟᱠᱚ ᱠᱩᱥᱤᱭᱟᱜ ᱠᱟᱱᱟ᱾ ᱟᱯᱮ ᱵᱟᱯᱮ ᱠᱩᱥᱤᱭᱟᱜ ᱠᱟᱱᱟ ᱞᱮᱠᱷᱟ ᱴᱷᱚᱜ ᱦᱚᱲ᱾ ᱟᱨ ᱟᱯᱮ ᱞᱮᱠᱷᱟ ᱴᱷᱚᱜ ᱦᱚᱲ ᱠᱟᱨᱚᱱ ᱛᱮ ᱯᱩᱨᱟᱹ ᱡᱷᱟᱲᱠᱷᱚᱸᱰ ᱨᱮ ᱚᱞᱪᱤᱠᱤ ᱵᱟᱝ ᱞᱟᱹᱜᱩᱜᱼᱟ᱾ ᱟᱯᱮ ᱫᱚ ᱚᱠᱚᱭ ᱯᱟᱲᱦᱟᱣ ᱦᱚᱪᱚᱭᱮᱫ ᱯᱮᱭᱟ ᱡᱚᱵᱚᱨᱡᱚᱥᱛᱤ ᱫᱚᱭᱟ? ᱟᱞᱮᱭᱟᱜ ᱚᱞᱪᱤᱠᱤ ᱞᱤᱯᱤ ᱯᱮ ᱵᱤᱨᱳᱫᱷᱟ᱾ ᱡᱚᱛᱚ ᱦᱚᱲ ᱠᱚ ᱵᱩᱡᱷᱟᱹᱣᱮᱫ ᱠᱟᱱ ᱜᱮᱭᱟ ᱟᱯᱮᱭᱟᱜ ᱟᱱᱫᱨᱩᱱᱤ ᱢᱟᱢᱞᱟ ᱫᱚ᱾ ᱟᱨ ᱟᱯᱮ ᱪᱮᱫ ᱠᱟᱨᱚᱱ ᱛᱮ ᱥᱟᱱᱛᱷᱟᱞᱤ ᱨᱮᱭᱟᱜ ᱞᱤᱯᱤ ᱚᱞᱪᱤᱠᱤ ᱯᱮ ᱵᱤᱨᱳᱫᱷ ᱫᱟ? ᱟᱨ ᱚᱞᱪᱤᱠᱤ ᱫᱚ ᱵᱮᱲᱵᱟᱭᱮᱫ ᱯᱮᱭᱟ᱾ ᱪᱮᱫ ᱦᱚᱸ ᱟᱯᱮᱭᱟᱜ ᱱᱚᱣᱟ ᱥᱟᱡᱤᱥ ᱫᱚ ᱵᱟᱝ ᱪᱟᱞᱟᱜ ᱛᱟᱯᱮᱭᱟ᱾ ᱟᱨ ᱧᱮᱞ ᱧᱮᱞ ᱛᱟᱦᱮᱱ ᱯᱮ, ᱵᱚᱦᱩᱛ ᱡᱚᱞᱫᱤ ᱱᱟᱦᱟᱜ ᱡᱷᱟᱲᱠᱷᱚᱸᱰ ᱨᱮ ᱚᱞᱪᱤᱠᱤ ᱞᱟᱹᱜᱩᱜ ᱠᱟᱱᱟ, KG two PG ᱞᱟᱹᱜᱩᱜᱼᱟ᱾ ᱢᱟ ᱛᱤᱱᱟᱹᱜ ᱯᱮ ᱫᱚᱱᱟ ᱟᱨ ᱵᱟᱯ ᱵᱟᱯ ᱠᱟᱛᱮ ᱚᱞᱪᱤᱠᱤ ᱯᱮ ᱟᱸᱜᱚᱪᱟ᱾ ᱥᱚᱢᱚᱭ ᱨᱮᱭᱟᱜ ᱤᱱᱛᱮᱡᱟᱨ ᱯᱮ᱾ ᱚᱱᱟ ᱤᱭᱟᱹᱛᱮ ᱱᱤᱛ ᱦᱚᱸ ᱥᱚᱢᱚᱭ ᱢᱮᱱᱟᱜᱼᱟ᱾ ᱚᱞᱪᱤᱠᱤ ᱵᱤᱨᱳᱫᱷ ᱵᱟᱹᱜᱤ ᱠᱟᱛᱮ ᱚᱞᱪᱤᱠᱤ ᱪᱮᱫ ᱯᱮ, ᱟᱨ ᱵᱟᱝᱠᱷᱟᱱ ᱵᱟᱯ ᱵᱟᱯ ᱠᱟᱛᱮ ᱚᱞᱪᱤᱠᱤ ᱯᱮ ᱟᱸᱜᱚᱪᱟ ᱱᱟᱦᱟᱜ᱾ ᱥᱟᱸᱜᱮ ᱥᱟᱱᱛᱷᱟᱞ ᱠᱚᱣᱟᱜ ᱮᱫᱽᱨᱮ ᱵᱟᱯᱮ ᱧᱮᱞ ᱟᱠᱟᱜᱼᱟ? ᱩᱱᱠᱩ ᱯᱮ ᱵᱩᱥᱠᱩᱭᱮᱫ ᱠᱚᱣᱟ᱾ ᱥᱟᱦᱟᱱ ᱥᱚᱠᱛᱤ ᱨᱮᱭᱟᱜ ᱢᱤᱫᱴᱮᱱ ᱥᱤᱢᱟᱹ ᱛᱟᱦᱮᱱ ᱠᱟᱱᱟ᱾ ᱡᱩᱫᱤ ᱚᱱᱟ ᱥᱤᱢᱟᱹ ᱯᱮ ᱯᱟᱨᱚᱢᱟ, ᱛᱚᱵᱮ ᱫᱤᱥᱟᱹᱜ ᱯᱮ ᱪᱮᱫ ᱱᱚᱣᱟ ᱨᱮᱭᱟᱜ ᱨᱮᱡᱟᱞᱴ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱵᱚᱱ ᱧᱮᱞᱮᱫ ᱠᱟᱱ ᱠᱷᱟᱱ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱡᱮᱢᱚᱱ ᱥᱟᱱᱛᱷᱟᱞ ᱥᱚᱢᱟᱡᱽ ᱵᱤᱪ ᱨᱮ ᱡᱩᱢᱤᱫ ᱦᱩᱭᱩᱜ ᱢᱟ, ᱯᱩᱨᱟᱹ ᱵᱷᱟᱨᱚᱛ ᱫᱤᱥᱚᱢ ᱨᱮᱱ ᱦᱚᱲ ᱵᱚᱱ ᱡᱩᱢᱤᱫ ᱫᱟᱲᱮᱭᱟᱜ ᱟᱨ ᱥᱟᱶᱛᱟ ᱜᱟᱸᱰᱟᱨ ᱵᱚᱱ ᱧᱮᱞ ᱩᱨᱩᱢ ᱫᱟᱲᱮᱭᱟᱠᱚ᱾ ᱥᱟᱱᱛᱷᱟᱞ ᱯᱟᱨᱜᱟᱱᱟ ᱨᱮᱱ ᱡᱩᱣᱟᱹᱱ ᱠᱚᱲᱟ ᱠᱚ, ᱯᱟᱹᱴᱷᱩᱣᱟᱹ ᱠᱚ, ᱵᱩᱫᱽᱫᱷᱤᱡᱤᱵᱤ ᱠᱚ, ᱟᱯᱮ ᱡᱩᱢᱤᱫᱚᱜ ᱛᱟᱵᱚᱱ ᱯᱮ ᱟᱨ ᱱᱩᱠᱩ ᱥᱟᱶᱛᱟ ᱜᱟᱸᱰᱟᱨ ᱫᱚ ᱧᱮᱞ ᱩᱨᱩᱢ ᱠᱚᱛᱟ ᱵᱚᱱ ᱯᱮ᱾